ᱫᱩᱠ ᱨᱮᱭᱟᱜ ᱜᱮ ᱚᱠᱛᱚ ᱛᱟᱞᱮ ᱫᱚ, ᱢᱮᱱᱠᱷᱟᱱ ᱚᱱᱮ ᱜᱟᱛᱮ ᱢᱤᱫ ᱛᱮ ᱛᱟᱦᱮᱸ ᱞᱮᱱᱠᱷᱟᱱ ᱡᱟ ᱦᱩᱭᱩᱜᱼᱟ᱾ ᱪᱮᱫ ᱪᱤᱠᱟᱹ ᱟᱠᱟᱱᱟ ᱯᱚᱨ ᱛᱤᱧ ᱞᱟᱹᱭᱫᱟ, ᱚᱱᱟ ᱢᱟᱲᱟᱝ ᱤᱧ ᱞᱟᱹᱭ ᱞᱮᱜᱮ ᱪᱮᱫᱟᱜ ᱞᱮ ᱞᱟᱸᱫᱟᱭᱮᱫᱟ᱾ ᱮᱠᱪᱩᱭᱮᱞᱤ ᱮᱢᱵᱩᱞᱮᱱᱥ ᱨᱮᱞᱮ ᱫᱮᱡ ᱟᱠᱟᱱᱟ ᱟᱨ ᱫᱮᱡ ᱠᱟᱛᱮ ᱨᱤᱛᱤᱢᱚᱛᱚ ᱟᱞᱮ ᱞᱮ ᱯᱷᱤᱞ ᱮᱫᱟ ᱡᱮ ᱱᱚᱣᱟ ᱜᱟᱹᱰᱤ ᱨᱮ ᱡᱟᱦᱟᱸᱭ ᱜᱮᱠᱚ ᱫᱮᱡᱚᱜᱼᱟ ᱵᱮᱥ ᱦᱚᱲ, ᱩᱱᱠᱩ ᱜᱮᱠᱚ ᱚᱥᱩᱥᱛᱷᱚᱜᱼᱟ᱾ ᱚᱱᱟ ᱵᱮᱜᱚᱨ ᱛᱷᱚᱲᱟ VIP ᱢᱚᱱᱮ ᱦᱩᱭᱩᱜ ᱠᱟᱱ ᱛᱟᱞᱮᱭᱟ, ᱠᱟᱨᱚᱱ ᱡᱚᱛᱚ ᱦᱚᱲ ᱜᱮ ᱨᱟᱥᱛᱟ ᱠᱚ ᱟᱲᱟᱜ ᱤᱫᱤᱭᱟᱞᱮ ᱠᱟᱱ ᱛᱟᱦᱮᱸ ᱠᱟᱱᱟ᱾ ᱡᱟᱠ ᱜᱮ, ᱮᱢᱵᱩᱞᱮᱱᱥ ᱨᱮ ᱫᱮᱡᱚᱜ ᱨᱮᱭᱟᱜ ᱠᱟᱨᱚᱱ ᱫᱚ ᱦᱩᱭᱩᱜ ᱠᱟᱱᱟ ᱥᱳᱢᱟ ᱴᱳᱴᱳ ᱥᱟᱞᱟᱜ ᱦᱟᱞᱠᱟ ᱥᱟᱺᱦᱤᱡ ᱮ ᱫᱷᱟᱠᱠᱟ ᱞᱮᱱᱟ᱾ ᱦᱮᱸ, ᱫᱷᱟᱠᱠᱟ ᱠᱷᱟᱹᱛᱤᱨ ᱵᱷᱤᱸᱫᱟᱹᱲ ᱞᱮᱱᱟᱭ ᱚᱵᱚᱥᱥᱚ, ᱵᱟᱴ ᱛᱤ ᱪᱷᱩᱞᱟᱹᱣ ᱵᱮᱜᱚᱨ ᱚᱱᱠᱟ ᱪᱮᱫ ᱦᱚᱸ ᱵᱟᱝ ᱪᱤᱠᱟᱹ ᱟᱠᱟᱱᱟᱭ᱾ ᱡᱮᱦᱮᱛᱩ ᱵᱷᱤᱸᱫᱟᱹᱲ ᱞᱮᱱᱟᱭ, ᱚᱱᱟ ᱠᱷᱟᱹᱛᱤᱨ ᱰᱟᱠᱛᱟᱨ ᱵᱚᱦᱚᱜ ᱥᱠᱮᱱ ᱠᱚ ᱞᱟᱹᱭ ᱠᱟᱫᱟ, ᱟᱨ ᱚᱱᱟ ᱥᱠᱮᱱ ᱦᱚᱪᱚ ᱞᱟᱹᱜᱤᱫ ᱜᱮ ᱟᱞᱮ ᱞᱮ ᱦᱮᱡ ᱟᱠᱟᱱᱟᱞᱮ ᱮᱢᱵᱩᱞᱮᱱᱥ ᱛᱮ ᱥᱠᱮᱱ ᱥᱮᱱᱴᱟᱨ᱾ ᱥᱠᱮᱱ ᱰᱟᱱ ᱠᱟᱛᱮ ᱨᱩᱣᱟᱹᱲ ᱦᱩᱭᱩᱜ ᱠᱟᱱᱟ, ᱟᱨ ᱵᱟᱲᱟᱭᱟᱯᱮ, ᱥᱳᱢᱟ ᱨᱮᱱ ᱜᱟᱨᱡᱮᱱ ᱞᱮᱠᱟᱛᱮ ᱥᱟᱢᱤ ᱡᱟᱭᱜᱟ ᱨᱮ ᱤᱧᱤᱧ ᱥᱟᱭᱤᱱ ᱦᱚᱴᱚ ᱟᱠᱟᱫᱟ᱾ ᱥᱳᱢᱟ ᱚᱥᱩᱥᱛᱷᱚ, ᱟᱨᱦᱚᱸ ᱱᱚᱛᱮ ᱚᱯᱮᱞᱟ ᱦᱚᱸ ᱵᱚᱢᱤ ᱫᱷᱩᱨᱟᱹᱣ ᱮᱱᱟ᱾ ᱚᱱᱮ ᱵᱟᱹᱧ ᱞᱟᱹᱭ ᱞᱮᱫᱟ, ᱵᱮᱥ ᱦᱚᱲ ᱦᱚᱸ ᱱᱚᱣᱟ ᱜᱟᱹᱰᱤ ᱨᱮᱠᱚ ᱫᱮᱡ ᱞᱮᱱᱠᱷᱟᱱ ᱚᱥᱩᱥᱛᱷᱚᱜ ᱟᱠᱚ᱾ ᱡᱟᱠ ᱜᱮ, ᱱᱚᱛᱮ ᱵᱤᱥᱥᱚ, ᱢᱩ ᱟᱨ ᱵᱤᱥᱱᱩ ᱛᱟᱠᱚ ᱧᱮᱧᱮᱞ ᱠᱚ ᱦᱮᱡ ᱟᱠᱟᱱᱟ, ᱟᱨ ᱥᱳᱢᱟ ᱧᱮᱞ ᱦᱮᱡ ᱠᱟᱛᱮ ᱱᱩᱠᱩ ᱫᱚ ᱚᱯᱮ ᱞᱟᱹᱜᱤᱫ ᱠᱚ ᱵᱮᱛᱤᱵᱮᱥᱛᱚ ᱟᱠᱟᱱᱟ, ᱠᱟᱨᱚᱱ ᱥᱳᱢᱟ ᱠᱷᱚᱱᱟᱜ ᱦᱚᱸ ᱚᱯᱮᱞᱟ ᱜᱮ ᱡᱟᱹᱥᱛᱤ ᱚᱥᱩᱥᱛᱷᱚᱭ ᱧᱮᱞᱚᱜ ᱠᱟᱱᱟ ᱵᱮᱪᱟᱨᱟ᱾